ᱱᱤᱛ ᱵᱚᱱ ᱧᱮᱞ ᱞᱮᱜᱮ ᱠᱷᱮᱞ ᱠᱷᱚᱵᱚᱨ᱾ ᱣᱟᱨᱞᱰ ᱴᱮᱥᱴ ᱪᱟᱢᱯᱤᱭᱟᱱᱥᱤᱯ ᱨᱮᱱᱟᱜ ᱯᱷᱟᱭᱱᱟᱞ ᱢᱮᱪ ᱨᱮ ᱠᱷᱮᱞᱳᱰ ᱛᱩᱯᱩᱫ ᱨᱮᱠᱤᱱ ᱟᱬᱜᱚᱱ ᱠᱟᱱᱟ ᱤᱱᱰᱤᱭᱟ ᱟᱨ ᱚᱥᱴᱨᱮᱞᱤᱭᱟ᱾ ᱜᱟᱯᱟ ᱠᱷᱚᱱ ᱮᱛᱚᱦᱚᱵᱚᱜᱼᱟ ᱱᱚᱣᱟ ᱯᱷᱟᱭᱱᱟᱞ ᱢᱮᱪ᱾ ᱠᱷᱮᱞ ᱦᱩᱭᱩᱜᱼᱟ ᱞᱚᱱᱰᱚᱱ ᱨᱮᱱᱟᱜ ᱫᱤ ᱳᱵᱷᱟᱞ ᱰᱟᱹᱦᱤ ᱨᱮ᱾ ᱱᱚᱣᱟ ᱰᱟᱹᱦᱤ ᱨᱮᱱᱟᱜ ᱢᱤᱫ ᱵᱷᱮᱜᱟᱨ ᱱᱟᱜᱟᱢ ᱢᱮᱱᱟᱜ ᱟᱠᱟᱫᱟ᱾ 1845 ᱨᱮᱜᱮ ᱛᱮᱭᱟᱨ ᱞᱮᱱᱟ ᱱᱚᱣᱟ ᱰᱟᱹᱦᱤ᱾ ᱱᱚᱣᱟ ᱰᱟᱹᱦᱤ ᱨᱮ ᱯᱳᱭᱞᱳ ᱴᱮᱥᱴ ᱢᱮᱪ ᱦᱩᱭ ᱞᱮᱱᱟ ᱤᱝᱞᱮᱱᱰ ᱟᱨ ᱚᱥᱴᱨᱮᱞᱤᱭᱟ ᱢᱩᱫᱽᱨᱮ 1880 ᱥᱟᱹᱦᱤᱛ ᱨᱮ᱾ ᱤᱱᱰᱤᱭᱟ ᱚᱥᱴᱨᱮᱞᱤᱭᱟ ᱯᱷᱟᱭᱱᱟᱞ ᱢᱮᱪ ᱞᱟᱦᱟ ᱟᱹᱰᱤ ᱡᱟᱠ ᱡᱚᱢᱚᱠ ᱠᱟᱛᱮ ᱠᱚ ᱥᱟᱡᱟᱣ ᱟᱠᱟᱫᱟ ᱞᱚᱱᱰᱚᱱ ᱨᱮᱱᱟᱜ ᱫᱤ ᱳᱵᱷᱟᱞ ᱰᱟᱹᱦᱤ᱾ ᱪᱮᱫᱟᱜ ᱥᱮ ᱠᱨᱤᱠᱮᱴ ᱫᱚ ᱢᱤᱫ ᱯᱚᱨᱚᱵᱽ ᱞᱮᱠᱟ ᱠᱚ ᱢᱟᱱᱟᱣᱟ ᱤᱝᱞᱮᱱᱰ ᱫᱤᱥᱚᱢ ᱨᱮ᱾ ᱠᱨᱤᱠᱮᱴ ᱜᱮ ᱤᱝᱞᱮᱱᱰ ᱫᱤᱥᱚᱢ ᱨᱮᱱᱟᱜ ᱱᱮᱥᱱᱟᱞ ᱜᱮᱢ ᱠᱟᱱᱟ᱾ ᱵᱟᱲᱟᱭ ᱛᱮᱱᱟᱜ ᱠᱟᱛᱷᱟ ᱠᱟᱱᱟ, ᱴᱮᱥᱴ ᱨᱮᱝᱠᱤᱝ ᱨᱮ ᱡᱟᱦᱟᱸᱭ ᱴᱤᱢ ᱯᱩᱭᱞᱩ ᱟᱨ ᱫᱚᱥᱟᱨ ᱴᱷᱟᱶ ᱨᱮᱠᱤᱱ ᱛᱟᱦᱮᱱᱟ, ᱩᱱᱠᱤᱱ ᱜᱮ ᱣᱟᱨᱞᱰ ᱴᱮᱥᱴ ᱪᱟᱢᱯᱤᱭᱟᱱᱥᱤᱯ ᱨᱮ ᱯᱷᱟᱭᱱᱟᱞ ᱢᱮᱪ ᱠᱷᱮᱞ ᱨᱮᱱᱟᱜ ᱫᱟᱣ ᱠᱤᱱ ᱧᱟᱢᱟ᱾ ICC world test championship ᱮᱛᱚᱦᱚᱵ ᱞᱮᱱᱟ 2019 ᱠᱷᱚᱱ 2021 ᱚᱠᱛᱚ ᱢᱩᱫᱽᱨᱮ᱾ ᱢᱮᱱᱫᱚ ᱢᱤᱫ ᱫᱷᱟᱣ ᱜᱮ ᱱᱚᱣᱟ ᱣᱟᱨᱞᱰ ᱴᱮᱥᱴ ᱪᱟᱢᱯᱤᱭᱟᱱᱥᱤᱯ ᱦᱩᱭ ᱟᱠᱟᱱᱟ, ᱡᱟᱦᱟᱸ ᱨᱮ ᱤᱱᱰᱤᱭᱟ ᱟᱨ ᱱᱤᱣᱡᱤᱞᱮᱱᱰ ᱯᱷᱟᱭᱱᱟᱞ ᱨᱮᱠᱤᱱ ᱨᱟᱠᱟᱵ ᱞᱮᱱᱟ᱾ ᱢᱮᱱᱠᱷᱟᱱ ᱤᱱᱰᱤᱭᱟ ᱦᱟᱨᱟᱣ ᱠᱟᱛᱮ ᱪᱟᱢᱯᱤᱭᱟᱱ ᱵᱮᱱᱟᱣ ᱞᱮᱱᱟᱭ ᱱᱤᱣᱡᱤᱞᱮᱱᱰ᱾ ᱟᱨ ᱱᱤᱭᱟᱹ ᱫᱷᱟᱣ ᱦᱚᱸ, ᱢᱮᱱᱫᱚ 2021 ᱠᱷᱚᱱ 2023 ᱚᱠᱛᱚ ᱢᱩᱫᱽᱨᱮ ᱟᱨᱚ ᱫᱚᱦᱲᱟ ᱛᱮ ᱯᱷᱟᱭᱱᱟᱞ ᱨᱮ ᱨᱟᱠᱟᱵ ᱟᱠᱟᱱᱟ ᱤᱱᱰᱤᱭᱟ᱾ ᱡᱷᱚᱛᱚ ᱠᱚᱛᱮ ᱟᱨᱮ ᱜᱚᱴᱟᱝ ᱴᱤᱢ ᱫᱟᱣ ᱠᱚ ᱦᱟᱛᱟᱣᱟ ᱱᱚᱣᱟ ᱴᱩᱨᱱᱟᱢᱮᱱᱴ ᱨᱮ᱾ ᱤᱝᱞᱮᱱᱰ ᱨᱮᱱ ᱵᱮᱴᱥᱢᱮᱱ ᱡᱳ ᱨᱩᱴ ᱡᱷᱚᱛᱚ ᱠᱷᱚᱱ ᱡᱟᱹᱥᱛᱤ 4050 ᱨᱟᱱ ᱵᱮᱱᱟᱣ ᱟᱠᱟᱫᱟᱭ᱾ ᱡᱟᱹᱥᱛᱤ ᱣᱤᱠᱮᱴ ᱦᱟᱛᱟᱣ ᱟᱠᱟᱫᱟᱭ ᱚᱥᱴᱨᱮᱞᱤᱭᱟ ᱨᱮᱱ ᱚᱯᱷ ᱥᱯᱤᱱᱟᱨ ᱱᱟᱛᱷᱟᱱ ᱞᱤᱭᱚᱱ, 139 ᱜᱚᱴᱟᱝ᱾ ᱱᱤᱭᱟᱹ ᱫᱷᱟᱣ ᱨᱮᱱᱟᱜ ᱯᱷᱟᱭᱱᱟᱞ ᱨᱮᱠᱤᱱ ᱠᱷᱮᱞᱟ ᱤᱱᱰᱤᱭᱟ ᱟᱨ ᱚᱥᱴᱨᱮᱞᱤᱭᱟ᱾ ᱚᱥᱴᱨᱮᱞᱤᱭᱟ ᱥᱠᱣᱟᱰ ᱨᱮ ᱢᱮᱱᱟᱜ ᱠᱚᱣᱟ ᱰᱮᱵᱷᱤᱰ ᱣᱟᱨᱱᱟᱨ, ᱢᱟᱨᱠᱟᱥ ᱦᱮᱨᱤᱥ, ᱢᱟᱨᱱᱟᱥ ᱞᱮᱵᱩᱥᱮᱱ, ᱢᱮᱛᱷᱤᱭᱩ ᱨᱮᱱᱥᱚ, ᱥᱴᱤᱵᱷ ᱥᱢᱤᱛᱷ, ᱴᱨᱟଭିᱥ ᱦᱮᱰ, ᱩᱥᱢᱟᱱ ᱠᱷᱣᱟᱡᱟ, ᱠᱮᱢᱮᱨᱩᱱ ᱜᱨᱤᱱ, ᱢᱟᱭᱠᱮᱞ ᱱᱮᱥᱟᱨ, ᱢᱤᱪᱮᱞ ᱢᱟᱨᱥ, ᱟᱞᱮᱠᱥ ᱠᱮᱨᱤ, ᱡᱚᱥ ᱤᱝᱞᱤᱥ, ᱢᱤᱪᱮᱞ ᱥᱴᱟᱨᱠ, ᱱᱟᱛᱷᱟᱱ ᱞᱤᱭᱚᱱ, ᱯᱮᱴ ᱠᱟᱢᱤᱱᱥ ᱠᱮᱯᱴᱮᱱ, ᱥᱠᱚᱴ ᱵᱚᱞᱮᱱᱰ ᱟᱨ ᱴᱚᱰ ᱢᱟᱨᱯᱷᱤ᱾ ᱤᱱᱰᱤᱭᱟᱱ ᱥᱠᱣᱟᱰ ᱨᱮ ᱢᱮᱱᱟᱜ ᱠᱚᱣᱟ ᱟᱡᱤᱝᱠᱭᱟ ᱨᱟᱦᱟᱱᱮ, ᱪᱮᱛᱮᱥᱣᱚᱨ ᱯᱩᱡᱟᱨᱟ, ᱨᱳᱦᱤᱛ ᱥᱚᱨᱢᱟ ᱠᱮᱯᱴᱮᱱ, ᱨᱩᱛᱩᱨᱟᱡᱽ ᱜᱟᱭᱠᱣᱟᱰ, ᱥᱩᱵᱢᱚᱱ ᱜᱤᱞ, ᱥᱩᱨᱭᱟᱠᱩᱢᱟᱨ ᱭᱟᱫᱚᱵ, ᱵᱤᱨᱟᱴ ᱠᱳᱦᱞᱤ, ᱭᱚᱥᱚᱥᱣᱤ ᱡᱚᱭᱥᱣᱟᱞ, ᱚᱠᱥᱚᱨ ᱯᱟᱴᱮᱞ, ᱨᱚᱵᱤᱪᱚᱱᱫᱨᱚᱱ ᱚᱥᱣᱤᱱ, ᱨᱚᱵᱤᱱᱫᱨᱚ ᱡᱟᱫᱮᱡᱟ, ᱤᱥᱟᱱ ᱠᱤᱥᱟᱱ, ᱥᱨᱤᱠᱟᱨ ᱵᱷᱟᱨᱟᱛ, ᱡᱚᱭᱫᱮᱵ ᱩᱱᱟᱫᱠᱟᱛ, ᱢᱚᱦᱚᱢᱢᱚᱫ ᱥᱟᱢᱤ, ᱢᱚᱦᱚᱢᱢᱚᱫ ᱥᱤᱨᱟᱡᱽ, ᱢᱩᱠᱮᱥ ᱠᱩᱢᱟᱨ, ᱥᱟᱨᱫᱩᱞ ᱴᱷᱟᱠᱩᱨ ᱟᱨ ᱩᱢᱮᱥ ᱭᱟᱫᱚᱵ᱾ ᱴᱮᱥᱴ ᱨᱮᱝᱠᱤᱝ ᱨᱮ ᱱᱤᱛ ᱯᱩᱭᱞᱩ ᱴᱷᱟᱶ ᱨᱮ ᱢᱮᱱᱟᱜ ᱠᱚᱣᱟ ᱤᱝᱞᱮᱱᱰ᱾ ᱴᱮᱥᱴ ᱨᱮᱝᱠᱤᱝ ᱨᱮ ᱱᱤᱛ ᱯᱩᱭᱞᱩ ᱴᱷᱟᱶ ᱨᱮ ᱢᱮᱱᱟᱜ ᱠᱟᱫᱮᱭᱟ ᱤᱱᱰᱤᱭᱟ, ᱫᱚᱥᱟᱨ ᱨᱮ ᱚᱥᱴᱨᱮᱞᱤᱭᱟ, ᱛᱮᱥᱟᱨ ᱨᱮ ᱤᱝᱞᱮᱱᱰ, ᱯᱩᱱᱚᱜ ᱨᱮ ᱥᱟᱣᱩᱛᱷ ᱟᱯᱷᱨᱤᱠᱟ ᱟᱨ ᱢᱚᱬᱮ ᱟᱱᱟᱜ ᱴᱷᱟᱶ ᱨᱮ ᱢᱮᱱᱟᱜ ᱠᱟᱫᱮᱭᱟ ᱱᱤᱣᱡᱤᱞᱮᱱᱰ᱾ ᱵᱮᱴᱥᱢᱮᱱ ᱠᱚ ᱢᱩᱫᱽᱨᱮ ᱯᱩᱭᱞᱩ ᱨᱮ ᱢᱮᱱᱟᱜ ᱠᱟᱫᱮᱭᱟ ᱚᱥᱴᱨᱮᱞᱤᱭᱟ ᱨᱮᱱ ᱢᱟᱨᱱᱟᱥ ᱞᱮᱵᱩᱥᱮᱱ, ᱫᱚᱥᱟᱨ ᱨᱮ ᱱᱤᱣᱡᱤᱞᱮᱱᱰ ᱨᱮᱱ ᱠᱮᱱ ᱣᱤᱞᱤᱭᱟᱢᱥᱚᱱ, ᱛᱮᱥᱟᱨ ᱨᱮ ᱚᱥᱴᱨᱮᱞᱤᱭᱟ ᱨᱮᱱ ᱜᱮ ᱥᱴᱤᱵᱷ ᱥᱢᱤᱛᱷ, ᱯᱩᱱᱚᱜ ᱨᱮ ᱤᱝᱞᱮᱱᱰ ᱨᱮᱱ ᱡᱳ ᱨᱩᱴ, ᱟᱨ ᱢᱚᱬᱮ ᱨᱮᱱᱟᱜ ᱴᱷᱟᱶ ᱨᱮ ᱢᱮᱱᱟᱜ ᱠᱟᱫᱮᱭᱟ ᱯᱟᱠᱤᱥᱛᱟᱱ ᱨᱮᱱ ᱵᱟᱵᱚᱨ ᱟᱡᱚᱢ᱾ ᱵᱚᱞᱤᱝ ᱰᱤᱯᱟᱨᱴᱢᱮᱱᱴ ᱨᱮ ᱯᱩᱭᱞᱩ ᱨᱮ ᱢᱮᱱᱟᱜ ᱠᱟᱫᱮᱭᱟ ᱤᱱᱰᱤᱭᱟ ᱨᱮᱱ ᱨᱚᱵᱤᱪᱚᱱᱫᱨᱚᱱ ᱚᱥᱣᱤᱱ, ᱫᱚᱥᱟᱨ ᱨᱮ ᱤᱝᱞᱮᱱᱰ ᱨᱮᱱ ᱯᱷᱟᱥᱴ ᱵᱚᱞᱟᱨ ᱡᱮᱢᱥ ᱮᱱᱰᱟᱨᱥᱚᱱ, ᱛᱮᱥᱟᱨ ᱨᱮ ᱚᱥᱴᱨᱮᱞᱤᱭᱟ ᱨᱮᱱ ᱯᱷᱟᱥᱴ ᱵᱚᱞᱟᱨ ᱯᱮᱴ ᱠᱟᱢᱤᱱᱥ, ᱯᱩᱱᱚᱜ ᱨᱮ ᱥᱟᱣᱩᱛᱷ ᱟᱯᱷᱨᱤᱠᱟ ᱨᱮᱱ ᱯᱷᱟᱥᱴ ᱵᱚᱞᱟᱨ ᱠᱟᱜᱤᱥᱳ ᱨᱟᱵᱟᱫᱟ ᱟᱨ ᱢᱚᱬᱮ ᱨᱮᱱᱟᱜ ᱴᱷᱟᱶ ᱨᱮ ᱢᱮᱱᱟᱜ ᱠᱟᱫᱮᱭᱟ ᱯᱟᱠᱤᱥᱛᱟᱱ ᱨᱮᱱ ᱯᱷᱟᱥᱴ ᱵᱚᱞᱟᱨ ᱥᱟᱦᱤᱱ ᱟᱯᱷᱨᱤᱫᱤ᱾ ᱚᱞᱨᱟᱣᱩᱱᱰᱟᱨ ᱠᱚ ᱢᱩᱫᱽᱨᱮ ᱯᱩᱭᱞᱩ ᱨᱮ ᱢᱮᱱᱟᱜ ᱠᱟᱫᱮᱭᱟ ᱤᱱᱰᱤᱭᱟ ᱨᱮᱱ ᱨᱚᱵᱤᱱᱫᱨᱚ ᱡᱟᱫᱮᱡᱟ, ᱫᱚᱥᱟᱨ ᱨᱮ ᱨᱚᱵᱤᱪᱚᱱᱫᱨᱚᱱ ᱚᱥᱣᱤᱱ, ᱛᱮᱥᱟᱨ ᱨᱮ ᱥᱟᱠᱤᱵ ᱟᱞ ᱦᱟᱥᱟᱱ, ᱯᱩᱱᱚᱜ ᱨᱮ ᱚᱠᱥᱚᱨ ᱯᱟᱴᱮᱞ, ᱢᱚᱬᱮ ᱨᱮᱱᱟᱜ ᱴᱷᱟᱶ ᱨᱮ ᱵᱮᱱ ᱥᱴᱚᱠᱥ᱾ ODI ranking ᱢᱩᱫᱽᱨᱮ ᱯᱩᱭᱞᱩ ᱨᱮ ᱢᱮᱱᱟᱜ ᱠᱟᱫᱮᱭᱟ ᱚᱥᱴᱨᱮᱞᱤᱭᱟ, ᱫᱚᱥᱟᱨ ᱨᱮ ᱯᱟᱠᱤᱥᱛᱟᱱ, ᱛᱮᱥᱟᱨ ᱨᱮ ᱤᱱᱰᱤᱭᱟ, ᱯᱩᱱᱚᱜ ᱨᱮ ᱱᱤᱣᱡᱤᱞᱮᱱᱰ ᱟᱨ ᱢᱚᱬᱮ ᱨᱮᱱᱟᱜ ᱴᱷᱟᱶ ᱨᱮ ᱢᱮᱱᱟᱜ ᱠᱟᱫᱮᱭᱟ ᱤᱝᱞᱮᱱᱰ᱾ ᱵᱮᱴᱥᱢᱮᱱ ᱠᱚ ᱢᱩᱫᱽᱨᱮ ᱯᱩᱭᱞᱩ ᱨᱮ ᱯᱟᱠᱤᱥᱛᱟᱱ ᱨᱮᱱ ᱵᱟᱵᱚᱨ ᱟᱡᱚᱢ, ᱫᱚᱥᱟᱨ ᱨᱮ ᱥᱟᱣᱩᱛᱷ ᱟᱯᱷᱨᱤᱠᱟ ᱨᱮᱱ ᱵᱷᱮᱱᱰᱟᱨ ᱫᱩᱥᱮᱱ, ᱛᱮᱥᱟᱨ ᱨᱮ ᱯᱟᱠᱤᱥᱛᱟᱱ ᱨᱮᱱ ᱯᱷᱟᱠᱟᱨ ᱡᱟᱢᱟᱱ, ᱯᱩᱱᱚᱜ ᱨᱮ ᱯᱟᱠᱤᱥᱛᱟᱱ ᱨᱮᱱ ᱤᱢᱟᱢ ᱩᱞ ᱦᱚᱠ ᱟᱨ ᱢᱚᱬᱮ ᱨᱮᱱᱟᱜ ᱴᱷᱟᱶ ᱨᱮ ᱢᱮᱱᱟᱜ ᱠᱟᱫᱮᱭᱟ ᱤᱱᱰᱤᱭᱟ ᱨᱮᱱ ᱥᱩᱵᱢᱚᱱ ᱜᱤᱞ᱾ ᱵᱚᱞᱤᱝ ᱰᱤᱯᱟᱨᱴᱢᱮᱱᱴ ᱨᱮ ᱯᱩᱭᱞᱩ ᱨᱮ ᱢᱮᱱᱟᱜ ᱠᱟᱫᱮᱭᱟ ᱚᱥᱴᱨᱮᱞᱤᱭᱟ ᱨᱮᱱ ᱯᱷᱟᱥᱴ ᱵᱚᱞᱟᱨ ᱡᱚᱥ ᱦᱮᱡᱮᱞᱣᱩᱰ, ᱫᱚᱥᱟᱨ ᱨᱮ ᱤᱱᱰᱤᱭᱟ ᱨᱮᱱ ᱯᱷᱟᱥᱴ ᱵᱚᱞᱟᱨ ᱢᱚᱦᱚᱢᱢᱚᱫ ᱥᱤᱨᱟᱡᱽ, ᱛᱮᱥᱟᱨ ᱨᱮ ᱚᱥᱴᱨᱮᱞᱤᱭᱟ ᱨᱮᱱ ᱯᱷᱟᱥᱴ ᱵᱚᱞᱟᱨ ᱢᱤᱪᱮᱞ ᱥᱴᱟᱨᱠ, ᱯᱩᱱᱚᱜ ᱨᱮ ᱢᱮᱴ ᱦᱮᱱᱨᱤ, ᱢᱚᱬᱮ ᱨᱮᱱᱟᱜ ᱴᱷᱟᱶ ᱨᱮ ᱢᱮᱱᱟᱜ ᱠᱟᱫᱮᱭᱟ ᱱᱤᱣᱡᱤᱞᱮᱱᱰ ᱨᱮᱱ ᱴᱨᱮᱱᱴ ᱵᱳᱞᱴ᱾ ᱚᱞᱨᱟᱣᱩᱱᱰᱟᱨ ᱠᱚ ᱢᱩᱫᱽᱨᱮ ᱯᱩᱭᱞᱩ ᱨᱮ ᱢᱮᱱᱟᱜ ᱠᱟᱫᱮᱭᱟ ᱵᱟᱝᱞᱟᱫᱮᱥ ᱨᱮᱱ ᱥᱟᱠᱤᱵ ᱟᱞ ᱦᱟᱥᱟᱱ, ᱫᱚᱥᱟᱨ ᱨᱮ ᱟᱯᱷᱜᱟᱱᱤᱥᱛᱟᱱ ᱨᱮᱱ ᱢᱚᱦᱚᱢᱢᱚᱫ ᱱᱟᱵᱤ, ᱛᱮᱥᱟᱨ ᱨᱮ ᱟᱯᱷᱜᱟᱱᱤᱥᱛᱟᱱ ᱨᱮᱱ ᱜᱮ ᱨᱟᱥᱤᱫ ᱠᱷᱟᱱ, ᱯᱩᱱᱚᱜ ᱨᱮ ᱡᱤᱢᱵᱟᱵᱣᱮ ᱨᱮᱱ ᱥᱤᱠᱟᱱᱫᱟᱨ ᱨᱟᱡᱟ ᱟᱨ ᱢᱚᱬᱮ ᱨᱮᱱᱟᱜ ᱴᱷᱟᱶ ᱨᱮ ᱢᱮᱱᱟᱜ ᱠᱟᱫᱮᱭᱟ ᱳᱢᱟᱱ ᱫᱤᱥᱚᱢ ᱨᱮᱱ ᱡᱤᱥᱟᱱ ᱢᱟᱠᱥᱩᱫ᱾ T20 ranking ᱨᱮ ᱯᱩᱭᱞᱩ ᱨᱮ ᱢᱮᱱᱟᱜ ᱠᱟᱫᱮᱭᱟ ᱤᱱᱰᱤᱭᱟ, ᱫᱚᱥᱟᱨ ᱨᱮ ᱤᱝᱞᱮᱱᱰ, ᱛᱮᱥᱟᱨ ᱨᱮ ᱱᱤᱣᱡᱤᱞᱮᱱᱰ, ᱯᱩᱱᱚᱜ ᱨᱮ ᱯᱟᱠᱤᱥᱛᱟᱱ ᱟᱨ ᱢᱚᱬᱮ ᱨᱮᱱᱟᱜ ᱴᱷᱟᱶ ᱨᱮ ᱢᱮᱱᱟᱜ ᱠᱟᱫᱮᱭᱟ ᱥᱟᱣᱩᱛᱷ ᱟᱯᱷᱨᱤᱠᱟ᱾ ᱵᱮᱴᱥᱢᱮᱱ ᱠᱚ ᱢᱩᱫᱽᱨᱮ ᱯᱩᱭᱞᱩ ᱨᱮ ᱢᱮᱱᱟᱜ ᱠᱟᱫᱮᱭᱟ ᱤᱱᱰᱤᱭᱟ ᱨᱮᱱ ᱥᱩᱨᱭᱟ ᱠᱩᱢᱟᱨ ᱭᱟᱫᱚᱵ, ᱫᱚᱥᱟᱨ ᱨᱮ ᱯᱟᱠᱤᱥᱛᱟᱱ ᱨᱮᱱ ᱢᱚᱦᱚᱢᱢᱚᱫ ᱨᱤᱡᱣᱟᱱ, ᱛᱮᱥᱟᱨ ᱨᱮ ᱯᱟᱠᱤᱥᱛᱟᱱ ᱨᱮᱱ ᱵᱟᱵᱚᱨ ᱟᱡᱚᱢ, ᱯᱩᱱᱚᱜ ᱨᱮ ᱥᱟᱣᱩᱛᱷ ᱟᱯᱷᱨᱤᱠᱟ ᱨᱮᱱ ᱮᱰᱮᱱ ᱢᱟᱨᱠᱨᱟᱢ ᱟᱨ ᱢᱚᱬᱮ ᱨᱮᱱᱟᱜ ᱴᱷᱟᱶ ᱨᱮ ᱢᱮᱱᱟᱜ ᱠᱟᱫᱮᱭᱟ ᱥᱟᱣᱩᱛᱷ ᱟᱯᱷᱨᱤᱠᱟ ᱨᱮᱱ ᱜᱮ ᱨᱤᱞᱮ ᱨᱳᱡᱳ᱾ ᱵᱚᱞᱤᱝ ᱰᱤᱯᱟᱨᱴᱢᱮᱱᱴ ᱨᱮ ᱯᱩᱭᱞᱩ ᱨᱮ ᱢᱮᱱᱟᱜ ᱠᱟᱫᱮᱭᱟ ᱟᱯᱷᱜᱟᱱᱤᱥᱛᱟᱱ ᱨᱮᱱ ᱨᱟᱥᱤᱫ ᱠᱷᱟᱱ, ᱫᱚᱥᱟᱨ ᱨᱮ ᱟᱯᱷᱜᱟᱱᱤᱥᱛᱟᱱ ᱨᱮᱱ ᱜᱮ ᱯᱷᱟᱡᱟᱞ ᱦᱚᱠ ᱯᱷᱟᱨᱩᱠ, ᱛᱮᱥᱟᱨ ᱨᱮ ᱚᱥᱴᱨᱮᱞᱤᱭᱟ ᱨᱮᱱ ᱡᱚᱥ ᱦᱮᱡᱮᱞᱣᱩᱰ, ᱯᱩᱱᱚᱜ ᱟᱨ ᱢᱚᱬᱮ ᱨᱮᱱᱟᱜ ᱴᱷᱟᱶ ᱨᱮ ᱢᱮᱱᱟᱜ ᱠᱤᱱᱟ ᱥᱨᱤᱞᱚᱝᱠᱟ ᱨᱮᱱ ᱣᱟᱱᱤᱱᱫᱩ ᱦᱟᱥᱟᱨᱟᱝᱜᱟ ᱟᱨ ᱢᱟᱦᱤᱥ ᱛᱤᱠᱥᱟᱱᱟ᱾ ᱚᱞᱨᱟᱣᱩᱱᱰᱟᱨ ᱠᱚ ᱢᱩᱫᱽᱨᱮ ᱯᱩᱭᱞᱩ ᱨᱮ ᱢᱮᱱᱟᱜ ᱠᱟᱫᱮᱭᱟ ᱥᱟᱠᱤᱵ ᱟᱞ ᱦᱟᱥᱟᱱ, ᱫᱚᱥᱟᱨ ᱨᱮ ᱦᱟᱨᱫᱤᱠ ᱯᱟᱱᱰᱤᱭᱟ, ᱛᱮᱥᱟᱨ ᱨᱮ ᱢᱚᱦᱚᱢᱢᱚᱫ ᱥᱟᱢᱤ, ᱯᱩᱱᱚᱜ ᱨᱮ ᱯᱟᱠᱤᱥᱛᱟᱱ ᱨᱮᱱ ᱚᱞᱨᱟᱣᱩᱱᱰᱟᱨ ᱥᱟᱫᱟᱵ ᱠᱷᱟᱱ ᱟᱨ ᱢᱚᱬᱮ ᱨᱮᱱᱟᱜ ᱴᱷᱟᱶ ᱨᱮ ᱢᱮᱱᱟᱜ ᱠᱟᱫᱮᱭᱟ ᱥᱨᱤᱞᱚᱝᱠᱟ ᱨᱮᱱ ᱣᱟᱱᱤᱱᱫᱩ ᱦᱟᱥᱟᱨᱟᱝᱜᱟ᱾ ᱵᱤᱭᱩᱨᱳ ᱨᱤᱯᱳᱨᱴ, ᱥᱯᱳᱨᱴᱥ ᱱᱤᱭᱩᱡᱽ᱾